ᱨᱮ ᱚᱱᱟ ᱜᱮᱞᱤᱧ ᱞᱟᱹᱭᱟ, ᱡᱟᱦᱟᱸᱭ ᱠᱚ ᱚᱱᱟ ᱤᱭᱩᱴᱤᱭᱩᱵ ᱪᱮᱱᱮᱞ ᱠᱚ ᱧᱮᱞᱮᱫ ᱛᱟᱵᱚᱱᱟ, ᱩᱱᱠᱩ ᱴᱷᱮᱱ ᱡᱚᱲ ᱛᱤ ᱠᱟᱛᱮ ᱞᱮ ᱱᱮᱦᱚᱨᱚᱜ ᱠᱟᱱᱟ, ᱦᱮᱸ, ᱡᱮ ᱱᱚᱜᱼᱚᱭ ᱡᱮ ᱩᱱᱟᱹᱜ ᱦᱚᱲ ᱠᱚ ᱦᱤᱡᱩᱜ ᱠᱟᱱᱟ, ᱫᱟᱭᱟ ᱠᱟᱛᱮ ᱱᱚᱜᱼᱚ ᱱᱚᱣᱟ ᱡᱟᱭᱜᱟ ᱫᱚ ᱢᱤᱫ ᱫᱷᱟᱣ ᱨᱮᱦᱚᱸ ᱦᱤᱡᱩᱜ ᱛᱟᱵᱚᱱ ᱯᱮ᱾ ᱢᱤᱫ ᱫᱷᱟᱣ ᱨᱮᱦᱚᱸ ᱦᱤᱡᱩᱜ ᱛᱟᱵᱚᱱ ᱯᱮ, ᱱᱚᱸᱰᱮᱱᱟᱜ ᱠᱚ ᱧᱮᱞ ᱞᱮᱯᱮ, ᱦᱮᱸ, ᱟᱯᱮ ᱧᱮᱞ ᱠᱟᱛᱮ ᱟᱯᱮᱭᱟᱜ ᱢᱚᱱᱮ ᱨᱮ ᱚᱠᱟ ᱞᱮᱠᱟᱭ ᱯᱷᱟᱨᱠᱚᱜᱼᱟ, ᱥᱮ ᱟᱯᱮ ᱠᱩᱥᱤ ᱥᱤᱵᱤᱞ ᱞᱮ ᱮᱢ ᱫᱟᱲᱮᱭᱟᱯᱮ ᱠᱟᱱᱟ, ᱥᱮ ᱡᱟᱦᱟᱸ ᱞᱮᱠᱟ ᱫᱟᱲᱮᱭᱟᱯᱮ ᱠᱟᱱᱟᱞᱮ ᱥᱮ ᱵᱟᱞᱮ ᱪᱤᱠᱟᱹ ᱫᱟᱲᱮᱭᱟᱯᱮ ᱠᱟᱱᱟ, ᱟᱯᱮ ᱠᱟᱹᱴᱤᱡ ᱠᱚᱢᱮᱱᱴ ᱛᱟᱞᱟᱛᱮ ᱱᱩᱭ ᱜᱚᱢᱠᱮ ᱯᱮ ᱵᱟᱲᱟᱭ ᱦᱚᱪᱚᱭᱟ᱾ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱪᱮᱫ ᱛᱟᱢ ᱧᱩᱛᱩᱢ? ᱯᱚᱨᱤᱛᱳᱥ ᱴᱩᱰᱩ᱾ ᱯᱚᱨᱤᱛᱳᱥ ᱴᱩᱰᱩ᱾ ᱦᱮᱸ᱾ ᱟᱪᱪᱷᱟ, ᱱᱚᱰᱮ ᱚᱠᱟ ᱠᱷᱚᱱᱮᱢ ᱦᱮᱡ ᱟᱠᱟᱱ ᱛᱟᱵᱚᱱᱟ ᱟᱢ ᱫᱚ? ᱟᱹᱞᱤᱧ ᱫᱚ ᱥᱩᱨ ᱥᱩᱯᱩᱨ ᱜᱮ, ᱱᱚᱜᱼᱚᱭ ᱛᱚ ᱱᱚᱜᱼᱚ ᱱᱚᱸᱰᱮ ᱠᱷᱚᱱᱟᱜ ᱢᱟᱱᱮ 1.5 ᱠᱤᱞᱳᱢᱤᱴᱟᱨ ᱥᱩᱨ ᱜᱮ ᱛᱟᱞᱮᱭᱟ᱾ 1.5 ᱠᱤᱞᱳᱢᱤᱴᱟᱨ ᱥᱩᱨ᱾ ᱟᱫᱚ ᱟᱹᱞᱤᱧ ᱫᱚ ᱱᱚᱜᱼᱚ ᱱᱚᱸᱰᱮ ᱢᱟᱨᱮ ᱥᱚᱫᱚᱥᱥᱚ ᱠᱟᱱᱟᱞᱤᱧ᱾ ᱢᱟᱨᱮ ᱥᱚᱫᱚᱥᱥᱚ᱾ ᱛᱤᱱᱟᱹᱜ ᱫᱤᱱ ᱢᱟᱲᱟᱝ ᱠᱷᱚᱱᱟᱜ ᱱᱚᱰᱮ ᱦᱤᱡᱩᱜ ᱠᱟᱱᱟ ᱱᱚᱣᱟ ᱛᱮᱞᱠᱩᱯᱤ ᱵᱟᱨᱱᱤ ᱜᱷᱟᱴ ᱨᱮ? ᱱᱚᱣᱟ ᱫᱚ ᱦᱩᱭᱱᱟ, ᱟᱫᱚ ᱢᱚᱱᱮ ᱠᱟᱜ ᱵᱤᱱ, 74, 73 ᱠᱷᱚᱱᱟᱜ᱾ 73 ᱥᱟᱞ ᱠᱷᱚᱱᱟᱜ? ᱦᱮᱸ᱾ 73 ᱥᱟᱞ ᱠᱷᱚᱱᱟᱜ᱾ ᱟᱭᱢᱟ ᱫᱤᱱ ᱦᱩᱭᱱᱟ ᱛᱚ? ᱟᱭᱢᱟ ᱫᱤᱱ ᱦᱩᱭᱱᱟ᱾ ᱦᱮᱸ? ᱟᱞᱮ ᱡᱚᱠᱷᱚᱱ ᱦᱩᱰᱤᱧ ᱞᱮ ᱛᱟᱦᱮᱸᱭᱟ᱾ ᱯᱨᱟᱭ 50 ᱵᱚᱪᱷᱚᱨ ᱜᱟᱱ ᱦᱩᱭᱱᱟ ᱛᱚ? ᱦᱮᱸ᱾ ᱟᱞᱮ ᱡᱚᱠᱷᱚᱱ ᱦᱩᱰᱤᱧ ᱞᱮ ᱛᱟᱦᱮᱱᱟ᱾ ᱩᱱ ᱡᱚᱠᱷᱚᱱᱟᱜ ᱚᱠᱟ ᱞᱮᱠᱟ ᱛᱟᱦᱮᱸ ᱠᱟᱱᱟ ᱱᱚᱰᱮ? ᱩᱱ ᱡᱚᱠᱷᱚᱱ ᱪᱮᱫ ᱜᱮ ᱵᱟᱝ ᱛᱟᱦᱮᱸ ᱠᱟᱱᱟ᱾ ᱱᱮᱛᱟᱨ ᱡᱟ ᱰᱮᱵᱷᱞᱚᱯ ᱟᱠᱟᱱᱟ, ᱥᱮ ᱱᱮᱛᱟᱨ ᱡᱟ ᱱᱩᱠᱩ ᱡᱩᱣᱟᱹᱱ ᱜᱤᱫᱽᱨᱟᱹ ᱛᱟᱠᱚ ᱠᱚ ᱚᱱᱟ ᱠᱚᱠᱚ ᱛᱮᱭᱟᱨ ᱟᱠᱟᱫᱟ, ᱱᱩᱠᱩᱣᱟᱜ ᱢᱟᱱᱮ ᱵᱨᱮᱱ ᱵᱟᱛᱟᱣ ᱦᱩᱭᱩᱜᱼᱟ ᱢᱤᱫᱴᱟᱝ᱾ ᱦᱮᱸ, ᱟᱨ ᱢᱤᱫᱴᱟᱝ ᱱᱩᱠᱩ ᱟᱞᱮ ᱵᱤᱫᱟᱹᱞ ᱡᱚᱠᱷᱚᱱ ᱛᱟᱦᱮᱸ ᱠᱟᱱᱟ, ᱟᱞᱮ ᱫᱚ ᱩᱱ ᱥᱚᱢᱚᱭ ᱫᱚ ᱦᱟᱯ ᱯᱮᱱᱴ ᱠᱚᱞᱮ ᱦᱚᱨᱚᱜ ᱵᱟᱲᱟᱭᱮᱫ ᱛᱟᱦᱮᱸᱫ᱾ ᱢᱟᱱᱮ ᱚᱱᱟ ᱢᱟᱲᱟᱝ ᱚᱠᱟᱨᱮ ᱛᱟᱦᱮᱸ ᱠᱟᱱᱟ? ᱚᱱᱟ ᱛᱩᱯᱩᱱᱟᱹᱭ ᱜᱷᱟᱴ ᱚᱠᱟᱨᱮ ᱛᱟᱦᱮᱸ ᱠᱟᱱᱟ? ᱛᱩᱯᱩᱱᱟᱹᱭ ᱜᱷᱟᱴ ᱛᱟᱦᱮᱸ ᱠᱟᱱᱟ ᱦᱟᱱᱮ ᱰᱤᱵᱤᱥᱤ ᱴᱷᱮᱱ᱾ ᱰᱤᱵᱤᱥᱤ? ᱦᱮᱸ᱾ ᱢᱟᱱᱮ ᱯᱟᱧᱪᱮᱛ ᱡᱟᱦᱟᱸ ᱠᱚ ᱛᱚᱞ ᱟᱠᱟᱫ? ᱦᱮᱸ, ᱦᱮᱸ, ᱯᱟᱧᱪᱮᱛ ᱡᱟᱦᱟᱸ ᱠᱚ ᱛᱚᱞ ᱟᱠᱟᱫ᱾ ᱩᱱ ᱚᱠᱛᱚ ᱨᱮ ᱵᱩᱫᱷᱚᱱ ᱵᱟᱹᱵᱩ, ᱩᱱᱤ ᱵᱩᱫᱷᱚᱱ ᱵᱟᱹᱵᱩ, ᱵᱩᱫᱷᱚᱱ ᱠᱤᱥᱠᱩ ᱮᱢᱮᱞᱮ, 1963 ᱥᱟᱞᱮ ᱱᱚᱰᱮ ᱟᱹᱜᱩ ᱥᱮᱴᱮᱨ ᱞᱮᱫᱟ᱾ ᱟᱹᱜᱩ ᱥᱮᱴᱮᱨ ᱞᱮᱫᱟ᱾ ᱦᱮᱸ, 1963 ᱠᱷᱚᱱᱟᱜ ᱟᱞᱮ ᱫᱚ ᱩᱱ ᱥᱚᱢᱚᱭ ᱫᱚ ᱦᱩᱰᱤᱧ ᱞᱮ ᱛᱟᱦᱮᱸᱭᱟ᱾ ᱟᱪᱪᱷᱟ᱾ ᱢᱟᱱᱮ ᱟᱞᱮ ᱫᱚ ᱩᱱᱟᱹᱜ ᱫᱚ ᱵᱟᱞᱮ ᱴᱷᱟᱹᱣᱠᱟᱹᱭᱟ᱾ ᱟᱹᱞᱤᱧ ᱡᱚᱠᱷᱚᱱ 74 ᱠᱷᱚᱱᱟᱜ ᱟᱹᱞᱤᱧ ᱞᱤᱧ ᱵᱟᱲᱟᱭᱟ, ᱩᱱ ᱥᱚᱢᱚᱭ ᱫᱚ ᱟᱹᱞᱤᱧ ᱦᱟᱯ ᱯᱮᱱᱴ ᱠᱟᱛᱮ ᱞᱤᱧ ᱦᱤᱡᱩᱜ ᱠᱟᱱ ᱛᱟᱦᱮᱸᱫ, 10 ᱵᱚᱪᱷᱚᱨ ᱩᱢᱮᱨ ᱛᱟᱹᱞᱤᱧ᱾ ᱦᱮᱸ᱾ ᱦᱮᱸ, ᱟᱹᱞᱤᱧ ᱫᱚᱞᱤᱧ ᱦᱤᱡᱩᱜ ᱠᱟᱱ ᱛᱟᱦᱮᱸᱫ, ᱚᱸᱰᱮ ᱠᱚ ᱦᱚᱦᱚ ᱟᱞᱮ ᱠᱟᱱᱟ, "ᱮ ᱵᱟᱹᱵᱩ, ᱫᱮᱞᱟ, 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 ᱱᱚᱸᱰᱮ ᱤᱭᱟᱹᱭᱟᱵᱚᱱ᱾" ᱛᱩᱯᱩᱱᱟᱹᱭ ᱜᱷᱟᱴ᱾ ᱟᱫᱚ ᱪᱮᱫᱟᱜ ᱚᱸᱰᱮ ᱠᱷᱚᱱᱟᱜ ᱱᱚᱸᱰᱮ ᱫᱚ ᱦᱮᱡ ᱮᱱᱟ? ᱚᱸᱰᱮ ᱫᱚ ᱛᱚᱞ ᱠᱮᱜᱼᱟ ᱠᱚ ᱚᱱᱠᱟ? ᱦᱮᱸ, ᱦᱮᱸ, ᱪᱮᱫ ᱵᱮᱯᱟᱨ ᱠᱟᱱᱟ? ᱩᱱ ᱥᱚᱢᱚᱭ ᱟᱫᱚ ᱛᱟᱨ ᱢᱟᱱᱮ ᱚᱱᱟ ᱰᱤᱵᱤᱥᱤ ᱤᱭᱟᱹ ᱡᱟᱹᱨᱤᱭᱮᱱᱟ᱾ ᱚᱸᱰᱮ ᱡᱟᱦᱟᱸ ᱵᱨᱤᱡᱽ ᱦᱩᱭ ᱞᱟᱹᱜᱤᱫ ᱫᱚ, ᱰᱮᱢ ᱡᱟᱦᱟᱸ ᱦᱩᱭᱮᱱ᱾ ᱤᱭᱟᱹ, ᱰᱮᱢ ᱡᱟᱦᱟᱸ ᱦᱩᱭᱮᱱ, ᱫᱟᱢᱳᱫᱚᱨ ᱵᱷᱮᱞᱤ ᱠᱚᱨᱯᱳᱨᱮᱥᱚᱱ᱾ ᱟᱫᱚ ᱩᱱ ᱚᱠᱛᱚ ᱨᱮ ᱚᱱᱟ ᱛᱚᱞ ᱠᱮᱫ ᱛᱮ, ᱟᱫᱚ ᱚᱱᱟ ᱛᱚᱞ ᱦᱚᱛᱮᱡ ᱛᱮ ᱚᱸᱰᱮ ᱞᱮᱱᱰ ᱯᱚᱨ ᱫᱚ ᱞᱮᱱᱰ ᱱᱚᱸᱰᱮ ᱦᱮᱡ ᱮᱱᱟ᱾ ᱱᱚᱸᱰᱮ ᱦᱮᱡ ᱮᱱᱟ᱾ ᱦᱮᱸ᱾ ᱱᱚᱸᱰᱮ ᱠᱚ ᱮᱢ ᱟᱠᱟᱱᱟ᱾ ᱱᱚᱸᱰᱮ ᱠᱚ ᱮᱢ ᱟᱠᱟᱱᱟ᱾ ᱟᱪᱪᱷᱟ, ᱟᱪᱪᱷᱟ᱾ ᱟᱨ ᱱᱤᱛ ᱟᱹᱰᱤ ᱢᱚᱡᱽ ᱰᱮᱵᱷᱞᱚᱯ ᱦᱩᱭ ᱟᱠᱟᱱᱟ᱾ ᱟᱫᱚ ᱦᱮᱸ, ᱛᱟᱦᱚᱞᱮ ᱠᱷᱟᱱ, ᱮᱠᱫᱚᱢ᱾ ᱫᱤᱥᱩᱣᱟᱹ ᱠᱚᱠᱚ ᱦᱤᱡᱩᱜ ᱠᱟᱱᱟ, ᱡᱟᱦᱟᱱᱟᱜ ᱮᱴᱠᱮᱴᱚᱬᱮ ᱠᱚᱠᱚ ᱞᱟᱹᱭ ᱥᱚᱫᱚᱨ ᱟᱯᱮ ᱠᱟᱱᱟ ᱥᱮ ᱵᱟᱝ? ᱟᱢ ᱦᱚᱸ ᱠᱩᱢᱩᱴ ᱨᱮᱱ ᱦᱚᱲ ᱠᱟᱱᱟᱢ᱾ ᱦᱮᱸ, ᱦᱮᱸ᱾ ᱮᱴᱠᱮᱴᱚᱬᱮ ᱠᱚ ᱦᱩᱭᱩᱜ ᱠᱟᱱ ᱛᱟᱠᱚᱣᱟ ᱥᱮ ᱵᱟᱝ? ᱞᱟᱹᱭ ᱟᱞᱮ ᱠᱟᱱ ᱜᱮᱭᱟ᱾ ᱟᱫᱚ ᱟᱞᱮ ᱫᱚ ᱡᱚᱠᱷᱚᱱ ᱟᱞᱮ ᱞᱮ ᱵᱚᱰᱤ ᱞᱮ ᱫᱩᱲᱩᱵᱟ, ᱩᱱ ᱥᱚᱢᱚᱭ ᱞᱮ ᱜᱟᱞᱚᱪᱚᱜᱼᱟ᱾ ᱪᱮᱫ ᱪᱮᱫ ᱠᱚᱵᱚᱱ ᱵᱷᱩᱞ ᱠᱮᱫᱟ ᱵᱚᱱ, ᱪᱮᱫ ᱪᱮᱫ ᱠᱚ ᱱᱚᱣᱟ ᱟᱹᱨᱩ ᱯᱷᱮᱨᱟᱣ ᱦᱩᱭᱩᱜᱼᱟ, ᱪᱮᱫ ᱪᱮᱫ ᱠᱚ ᱪᱤᱠᱟᱹ ᱞᱮᱠᱷᱟᱱ ᱟᱹᱠᱷᱤᱨ ᱫᱤᱱ ᱨᱮ ᱟᱵᱚ ᱨᱚᱲ ᱦᱚᱪᱚ ᱦᱚᱨ ᱨᱮ ᱵᱟᱵᱚᱱ ᱛᱟᱦᱮᱱᱟ᱾ ᱟᱫᱚ ᱜᱚᱜᱚ ᱦᱚᱲ ᱠᱚᱣᱟᱜ, ᱢᱟᱱᱚᱛᱤ, ᱟᱢᱤᱧ ᱠᱩᱞᱤ ᱞᱮᱢᱮ, ᱟᱢᱟᱜ ᱧᱩᱛᱩᱢ ᱫᱚ? ᱤᱧᱟᱹᱜ ᱧᱩᱛᱩᱢ ᱫᱚ ᱦᱩᱭᱩᱜ ᱠᱟᱱᱟ ᱯᱷᱩᱞ ᱯᱷᱩᱞᱢᱚᱱᱤ ᱴᱩᱰᱩ, ᱟᱛᱳ ᱫᱚ ᱦᱩᱭᱩᱜ ᱠᱟᱱᱟ ᱫᱷᱩᱢᱫᱷᱩᱢᱤ᱾ ᱟᱨ ᱤᱧ ᱦᱚᱸ ᱵᱟᱨᱱᱤ ᱨᱮᱱ ᱜᱮ ᱤᱭᱟᱹ ᱠᱟᱱ ᱜᱤᱭᱟᱹᱧ, ᱥᱚᱢᱤᱛᱤ ᱠᱟᱱ ᱜᱤᱭᱟᱹᱧ᱾ ᱥᱚᱢᱤᱛᱤ ᱠᱟᱱ ᱜᱮᱭᱟ᱾ ᱟᱫᱚ ᱜᱚᱜᱚ ᱦᱚᱲ ᱠᱚ ᱱᱚᱰᱮ ᱡᱟᱦᱟᱸ ᱛᱮᱠᱚ ᱜᱚᱜᱚ ᱦᱚᱲ ᱠᱚ ᱯᱟᱞᱟᱴᱚᱜᱼᱟ ᱥᱮ ᱜᱚᱜᱚ ᱦᱚᱲ ᱛᱟᱦᱮᱱ ᱨᱮᱱᱟᱜ ᱵᱮᱵᱚᱥᱛᱷᱟ ᱠᱚ ᱥᱮ ᱫᱤᱥᱩᱣᱟᱹ ᱠᱚ ᱛᱟᱦᱮᱱ ᱨᱮᱱᱟᱜ ᱵᱮᱵᱚᱥᱛᱷᱟ ᱠᱚ ᱚᱠᱟ ᱞᱮᱠᱟ ᱢᱮᱱᱟᱜᱼᱟ? ᱴᱷᱤᱠ ᱴᱷᱟᱠ ᱜᱮ ᱢᱮᱱᱟᱜᱼᱟ? ᱦᱮᱸ, ᱴᱷᱤᱠ ᱜᱮᱭᱟ᱾ ᱴᱷᱤᱠ ᱜᱮᱭᱟ? ᱢᱮᱱᱟᱜ ᱜᱮᱭᱟ, ᱦᱮᱸ, ᱴᱷᱤᱠ ᱜᱮᱭᱟ᱾ ᱴᱷᱤᱠ ᱴᱷᱟᱠ ᱜᱮ ᱢᱮᱱᱟᱜᱼᱟ᱾ ᱟᱨ ᱡᱚᱢ ᱧᱩ ᱠᱚᱨᱮᱱᱟᱜ ᱯᱮ ᱵᱮᱵᱚᱥᱛᱷᱟ ᱟᱠᱚ ᱠᱟᱱᱟ ᱥᱮ ᱵᱟᱝ? ᱡᱚᱢ ᱧᱩ ᱠᱚᱨᱮᱱᱟᱜ ᱫᱚ ᱚᱱᱮ ᱥᱩᱲᱮ ᱦᱩᱭᱩᱜ ᱠᱟᱱᱟ᱾ ᱥᱩᱲᱮ ᱦᱩᱭᱩᱜ ᱠᱟᱱᱟ᱾ ᱦᱮᱸ, ᱥᱩᱲᱮ ᱦᱩᱭᱩᱜ ᱠᱟᱱᱟ᱾ ᱦᱮᱸ᱾ ᱟᱨ ᱡᱟᱦᱟᱱᱟᱜ ᱮᱴᱠᱮᱴᱚᱬᱮ ᱠᱷᱟᱱ ᱢᱟ ᱟᱯᱮ ᱢᱮᱱᱟᱜ ᱯᱮᱭᱟ? ᱞᱮᱜᱮ ᱜᱮᱭᱟ᱾ ᱟᱞᱮ ᱢᱟ ᱡᱟᱦᱟᱸᱭ ᱠᱚᱯᱮ ᱧᱮᱞᱮᱫ ᱛᱟᱵᱚᱱᱟ, ᱱᱩᱠᱩ ᱠᱚᱴᱷᱮᱱ ᱥᱟᱸᱫᱮᱥ ᱡᱮ ᱱᱚᱰᱮ, ᱦᱮᱸ, ᱢᱟ᱾ ᱟᱞᱮ ᱫᱚ ᱯᱟᱹᱦᱤᱞ ᱧᱚᱜ ᱠᱷᱚᱱᱟᱜ ᱜᱮ ᱟᱞᱮ ᱦᱚᱸ ᱩᱱ ᱫᱚ ᱪᱮᱫ ᱜᱮ ᱵᱟᱭ ᱛᱟᱦᱮᱸ ᱞᱮᱱᱟ᱾ ᱦᱮᱸ᱾ ᱱᱚᱰᱮ ᱫᱚ ᱦᱤᱡᱩᱜ ᱠᱟᱱ ᱛᱟᱦᱮᱱᱟᱞᱮ, ᱵᱚᱸᱜᱟ ᱵᱩᱨᱩᱭᱮᱫ ᱛᱟᱦᱮᱱᱟᱞᱮ, ᱟᱨ ᱱᱚᱰᱮ ᱡᱟᱦᱟᱸ ᱴᱷᱮᱱ ᱱᱤᱛᱚᱜ ᱵᱚᱸᱜᱟ ᱵᱩᱨᱩ ᱦᱩᱭᱩᱜ ᱠᱟᱱ ᱛᱟᱵᱚᱱᱟ, ᱚᱸᱰᱮ ᱫᱚ ᱢᱤᱫᱴᱟᱝ ᱠᱟᱹᱴᱤᱡ ᱛᱩᱞᱥᱤ ᱛᱷᱟᱱ ᱞᱮᱠᱟ ᱛᱟᱦᱮᱸ ᱞᱮᱱᱟ, ᱛᱷᱟᱱ ᱦᱚᱸ ᱵᱟᱝᱟ, ᱛᱩᱞᱥᱤ ᱫᱟᱨᱮ ᱛᱟᱦᱮᱸ ᱞᱮᱱᱟ᱾ ᱛᱟᱦᱞᱮ ᱚᱸᱰᱮ ᱜᱮ ᱦᱤᱡᱩᱜ ᱛᱟᱦᱮᱱᱟᱞᱮ, ᱛᱟᱵᱮᱱ ᱠᱷᱟᱹᱡᱟᱹᱲᱤ ᱠᱷᱚᱱᱟᱜ ᱚᱸᱰᱮ ᱞᱮ ᱦᱤᱨᱤᱡ ᱯᱟᱹᱥᱤᱨ ᱠᱮᱫ ᱜᱮ, ᱫᱩᱲᱩᱵ ᱫᱩᱲᱩᱵ ᱫᱟᱜ ᱠᱚᱞᱮ ᱧᱩ ᱠᱮᱫ ᱜᱮ᱾ ᱦᱮᱸ, ᱟᱫᱚ ᱧᱩ ᱵᱟᱲᱟ ᱠᱟᱛᱮ ᱟᱫᱚᱞᱮ ᱥᱚᱡᱷᱮ ᱠᱮᱫᱟᱞᱮ, ᱰᱟᱦᱟᱨ ᱛᱮ ᱛᱟᱲᱟᱢᱟᱞᱮ᱾ ᱦᱮᱸ, ᱢᱮᱱᱟ ᱟᱫᱚ ᱫᱮᱞᱟ ᱵᱚᱱ᱾ ᱟᱫᱚ ᱪᱮᱫ ᱱᱤᱛᱚᱜ ᱫᱚ ᱟᱫᱚ ᱛᱟᱨᱟᱥᱤᱧ ᱵᱮᱲᱟᱭᱮᱱᱟ, ᱟᱫᱚ ᱫᱮᱞᱟ ᱵᱚᱱ᱾ ᱟᱫᱚ ᱢᱟᱨᱮ ᱦᱟᱯᱲᱟᱢ ᱠᱚ ᱡᱟᱦᱟᱸᱭ ᱠᱚ ᱦᱟᱸᱜ ᱠᱚ, ᱥᱮ ᱜᱚᱜᱚ ᱦᱚᱲ ᱵᱟᱵᱟ ᱦᱚᱲ ᱜᱮ ᱡᱟᱦᱟᱸᱭ ᱠᱚᱠᱚ ᱵᱚᱸᱜᱟ ᱛᱟᱞᱟᱣ ᱠᱟᱱ, ᱩᱱᱠᱩ ᱢᱟᱠᱚ ᱵᱚᱸᱜᱟ ᱟᱠᱚ ᱠᱟᱱ ᱜᱮ᱾ ᱚᱱᱟ ᱥᱟᱶᱛᱮ ᱟᱨᱚ ᱮᱴᱟᱜ ᱵᱚᱸᱜᱟ ᱠᱚᱠᱚ ᱵᱚᱸᱜᱟ ᱟᱠᱚᱣᱟ ᱥᱮ ᱪᱮᱫ ᱱᱚᱰᱮ? ᱦᱮᱸ, ᱵᱚᱸᱜᱟ ᱟᱠᱚ ᱠᱟᱱᱟ ᱠᱚ ᱱᱚᱰᱮ ᱡᱟᱦᱟᱸ ᱪᱚᱴ ᱨᱮ, ᱚᱱᱟ ᱫᱚ ᱢᱟᱨᱟᱝ ᱵᱩᱨᱩ, ᱯᱩᱨᱩᱫᱷᱩᱞ, ᱡᱟᱦᱮᱨ ᱟᱭᱳ ᱠᱚ, ᱟᱪᱪᱷᱟ᱾ ᱩᱱᱠᱩ ᱠᱚ ᱥᱟᱱᱟᱢ ᱠᱚᱜᱮ ᱟᱨᱚ ᱟᱨᱚ ᱠᱚ ᱵᱚᱸᱜᱟ ᱚᱱᱟ ᱥᱟᱶᱛᱮ, ᱦᱮᱸ᱾ ᱟᱫᱚ ᱮᱢᱱᱤ ᱫᱤᱱ ᱨᱮ ᱡᱚᱠᱷᱚᱱ ᱠᱚ ᱜᱚᱡ ᱜᱩᱨᱩᱜᱼᱟ, ᱫᱤᱥᱩᱣᱟᱹ ᱠᱚ ᱡᱩᱫᱤ ᱠᱚ ᱦᱤᱡᱩᱜᱼᱟ, ᱱᱚᱰᱮ ᱠᱚᱢᱤᱴᱤ ᱨᱮᱱ ᱦᱚᱲ ᱠᱚ ᱛᱟᱦᱮᱱ ᱜᱮᱭᱟ ᱥᱮ? ᱦᱮᱸ, ᱛᱟᱦᱮᱱ ᱜᱮᱭᱟ ᱠᱚ᱾ ᱛᱟᱦᱮᱱ ᱜᱮᱭᱟ ᱠᱚ᱾ ᱟᱫᱚ ᱡᱟᱦᱟᱸᱭ ᱫᱤᱥᱩᱣᱟᱹ ᱠᱚᱠᱚ ᱦᱤᱡᱩᱜᱼᱟ, ᱩᱱᱠᱩ ᱴᱷᱮᱱ ᱠᱷᱚᱱᱟᱜ ᱟᱨᱚ ᱠᱟᱹᱣᱰᱤ ᱠᱚᱯᱮ ᱦᱟᱛᱟᱣᱟ ᱥᱮ ᱪᱮᱫ? ᱦᱮᱸ, ᱟᱫᱚ ᱫᱚᱦᱚ ᱠᱚᱣᱟ ᱠᱚ, ᱫᱟᱱ ᱵᱚᱞᱮ ᱠᱚ ᱫᱚᱦᱚ ᱠᱚᱣᱟ᱾ ᱫᱟᱱ ᱠᱚᱫᱚ ᱱᱚᱝᱠᱟ ᱤᱪᱪᱷᱟᱹ ᱫᱚ ᱵᱟᱠᱚ ᱦᱟᱛᱟᱣᱟ᱾ ᱟᱠᱚ ᱠᱩᱥᱤ ᱢᱚᱱᱮᱛᱮ ᱡᱟ ᱩᱰᱟᱹᱝ ᱜᱮᱠᱚ ᱫᱚᱦᱚ ᱦᱚᱴᱚ ᱠᱟᱜᱼᱟ, ᱤᱱᱟᱹᱜᱮ ᱟᱞᱮ ᱫᱚᱞᱮ ᱦᱟᱛᱟᱣᱟ᱾ ᱟᱨ ᱩᱱᱠᱩ ᱴᱷᱮᱱ ᱟᱨ ᱢᱤᱫᱴᱟᱝ ᱥᱟᱡᱮᱥᱚᱱ ᱞᱮ ᱠᱚᱭᱟ, ᱪᱮᱫ ᱠᱚ ᱪᱤᱠᱟᱹ ᱞᱮᱠᱷᱟᱱ ᱱᱚᱣᱟ ᱵᱷᱟᱜᱮ ᱦᱩᱭᱩᱜ ᱛᱟᱞᱮᱭᱟ᱾ ᱵᱷᱟᱜᱮ᱾ ᱩᱱᱠᱩ ᱢᱤᱫᱴᱟᱝ ᱤᱭᱟᱹ ᱞᱮ ᱫᱚᱦᱚ ᱠᱟᱫᱟ ᱚᱸᱰᱮ, ᱢᱤᱫᱴᱟᱝ ᱤᱭᱟᱹ, ᱪᱮᱫ ᱠᱚ ᱢᱮᱛᱟᱜ ᱠᱟᱱᱟ? Suggestion box. Opinion. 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 ᱦᱮᱸ᱾ ᱢᱟᱱᱮ ᱩᱱᱤ ᱡᱟᱦᱟᱸᱭ ᱜᱚᱢᱠᱮ ᱱᱚᱰᱮ ᱦᱮᱡ ᱮᱱᱟ ᱡᱟᱝ ᱵᱟᱦᱟ ᱵᱳᱦᱮᱞ, ᱱᱤᱛ ᱚᱠᱛᱚ ᱫᱚ ᱵᱟᱝ᱾ ᱦᱮᱸ, ᱦᱮᱸ᱾ ᱱᱤᱛ ᱚᱠᱛᱚ ᱢᱟᱱᱮ ᱡᱚᱠᱷᱚᱱ ᱯᱚᱨᱚᱵᱽ ᱠᱚᱨᱮ ᱠᱚ ᱵᱟᱝ ᱦᱩᱭᱩᱜ, ᱩᱱ ᱚᱠᱛᱚ ᱩᱱᱤ ᱜᱚᱢᱠᱮ ᱞᱮ ᱠᱩᱞᱤᱭᱮᱭᱟ, "ᱟᱪᱪᱷᱟ ᱜᱚᱢᱠᱮ, ᱱᱚᱜᱼᱚ ᱱᱚᱰᱮ ᱵᱤᱱ ᱦᱮᱡ ᱮᱱ ᱫᱚ, ᱟᱹᱵᱤᱱ ᱫᱚ ᱚᱠᱟ ᱫᱤᱥᱚᱢ ᱠᱷᱚᱱᱟᱜ ᱵᱤᱱ ᱦᱮᱡᱼᱟ?" "ᱦᱮᱸ, ᱱᱚᱰᱮ ᱠᱷᱚᱱᱟᱜ ᱞᱮ ᱦᱮᱡᱼᱟ᱾" "ᱟᱪᱪᱷᱟ, ᱱᱚᱜᱼᱚ ᱱᱚᱰᱮᱱᱟᱜ ᱤᱭᱟᱹ ᱠᱚ ᱪᱮᱫ ᱞᱮᱠᱟ ᱵᱤᱱ ᱵᱩᱡᱷᱟᱹᱣ ᱠᱮᱫᱟ?" ᱢᱟᱱᱮ ᱚᱱᱟ ᱠᱚᱯᱮ ᱤᱭᱟᱹᱭᱟ, ᱚᱱᱟ ᱥᱟᱶ ᱥᱟᱶᱛᱮ ᱩᱱᱠᱩᱣᱟᱜ ᱡᱟᱦᱟᱸᱭ ᱠᱚ ᱥᱟᱺᱜᱤᱧ ᱠᱷᱚᱱ ᱠᱚ ᱦᱤᱡᱩᱜᱼᱟ, ᱩᱱᱠᱩ ᱛᱟᱦᱮᱸ ᱨᱮᱱᱟᱜ ᱠᱚ ᱵᱮᱵᱚᱥᱛᱷᱟ ᱢᱮᱱᱟᱜᱼᱟ, ᱮᱢᱱᱤ ᱫᱤᱱ ᱨᱮ ᱡᱟᱦᱟᱸᱭ ᱠᱚᱠᱚ ᱦᱤᱡᱩᱜᱼᱟ? ᱵᱮᱵᱚᱥᱛᱷᱟ ᱢᱮᱱᱟᱜᱼᱟ, ᱩᱱᱠᱩ ᱟᱨ ᱩᱱᱠᱩ ᱥᱟᱶᱛᱮ ᱥᱟᱡᱮᱥᱚᱱ ᱞᱮ ᱫᱚᱦᱚᱭᱟ, ᱯᱷᱳᱱ ᱱᱚᱢᱵᱚᱨ ᱠᱚᱞᱮ ᱫᱚᱦᱚᱭᱟ, ᱟᱨ ᱩᱱᱠᱩ ᱥᱟᱶᱛᱮ ᱢᱤᱫᱴᱟᱝ ᱚᱯᱤᱱᱤᱭᱚᱱ ᱞᱮ ᱠᱩᱞᱤ ᱫᱟᱲᱮ ᱠᱚᱣᱟ, "ᱟᱪᱪᱷᱟ, ᱱᱚᱰᱮ ᱦᱮᱡ ᱠᱟᱛᱮ ᱟᱹᱵᱤᱱ ᱪᱮᱫ ᱞᱮᱠᱟ ᱵᱤᱱ ᱵᱩᱡᱷᱟᱹᱣ ᱠᱮᱫᱟ? ᱟᱨ ᱪᱮᱫ ᱪᱮᱫ ᱠᱚ ᱪᱤᱠᱟᱹ ᱦᱩᱭ ᱞᱮᱱᱠᱷᱟᱱ ᱟᱯᱮ ᱡᱟᱦᱟᱸᱭ ᱵᱟᱦᱨᱮ ᱠᱷᱚᱱᱟᱜ ᱯᱮ ᱦᱤᱡᱩᱜ ᱠᱟᱱᱟ, ᱟᱯᱮ ᱛᱤᱨᱯᱤᱛ ᱯᱮ ᱵᱩᱡᱷᱟᱹᱣᱟ, ᱥᱮ ᱟᱞᱮ ᱠᱩᱥᱤ ᱥᱤᱵᱤᱞ ᱞᱮ ᱮᱢ ᱫᱟᱲᱮᱭᱟᱯᱮᱭᱟ?" ᱟᱹᱰᱤ, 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 ᱟᱹᱰᱤ ᱥᱟᱨᱦᱟᱣ, ᱟᱹᱰᱤ, ᱟᱹᱰᱤ᱾ ᱟᱵᱚ ᱵᱚᱱ ᱧᱮᱞ ᱫᱟᱲᱮᱭᱟᱜ ᱠᱟᱱ ᱜᱮᱭᱟ, ᱡᱟᱦᱟᱸᱭ ᱮᱢᱱᱤ ᱫᱤᱱ ᱨᱮᱦᱚᱸ ᱠᱚ ᱦᱤᱡᱩᱜᱼᱟ, ᱱᱚᱰᱮ ᱛᱮᱞᱠᱩᱯᱤ ᱵᱟᱨᱱᱤ ᱜᱷᱟᱴ ᱨᱮ ᱡᱟᱦᱟᱸᱭ ᱡᱟᱝ ᱵᱟᱦᱟ ᱮᱢᱱᱤ ᱫᱤᱱ ᱦᱚᱸᱠᱚ ᱦᱤᱡᱩᱜᱼᱟ, ᱛᱩᱯᱩ ᱱᱟᱹᱭ ᱠᱚ ᱦᱤᱡᱩᱜᱼᱟ, ᱛᱟᱦᱚᱞᱮ ᱠᱷᱟᱱ ᱫᱚ ᱱᱚᱰᱮ ᱡᱟᱝ ᱵᱟᱦᱟ ᱵᱳᱦᱮᱞ ᱠᱚ ᱦᱤᱡᱩᱜᱼᱟ, ᱱᱩᱠᱩ ᱠᱟᱹᱢᱤᱭᱟᱹ ᱠᱩᱢᱩᱴ ᱨᱮᱱ ᱦᱚᱲ ᱠᱚ ᱱᱚᱰᱮ ᱢᱮᱱᱟᱜ ᱠᱚᱣᱟ ᱟᱨ ᱥᱟᱱᱟᱢ ᱨᱚᱠᱚᱢᱟᱜ ᱜᱚᱲᱚ ᱥᱚᱯᱚᱦᱚᱫ ᱠᱚ ᱮᱢᱟ᱾ ᱢᱟ ᱮᱱᱠᱷᱟᱱ ᱟᱨ ᱢᱤᱫ ᱫᱚᱢ ᱦᱩᱞ ᱡᱚᱦᱟᱨ᱾ ᱦᱮᱸ᱾